ᱡᱮᱛᱮ ᱠᱚᱜᱮ ᱥᱟᱹᱜᱩᱱ ᱫᱟᱨᱟᱢ ᱟᱹᱞᱤᱧᱟᱜ ᱪᱮᱱᱮᱞ ᱨᱮ᱾ ᱟᱨ ᱛᱮᱦᱮᱧᱟᱜ ᱵᱞᱚᱜ ᱵᱚᱱ ᱧᱮᱞᱟ, ᱛᱮᱦᱮᱧᱟᱜ ᱵᱞᱚᱜ ᱨᱮ ᱪᱮᱫ ᱤᱧ ᱪᱤᱠᱟᱹᱭᱮᱫᱼᱟ᱾ ᱛᱚᱵᱮ ᱠᱷᱟᱱ ᱱᱤᱛᱚᱝ ᱫᱚᱧ ᱨᱮᱰᱤ ᱟᱠᱟᱱᱟ, ᱥᱠᱩᱞᱤᱧ ᱪᱟᱞᱟᱜ ᱞᱟᱹᱜᱤᱫ᱾ ᱵᱤᱴᱤ ᱟᱹᱜᱩ ᱪᱷᱩᱴᱤᱜ ᱠᱟᱱᱟᱭ᱾ ᱟᱨ ᱱᱚᱰᱮ ᱱᱩᱠᱤᱱ ᱠᱤᱱ ᱢᱚᱡᱟᱠ ᱮᱫᱼᱟ ᱠᱤᱱ, ᱞᱟᱸᱫᱟᱭᱤᱧ ᱠᱟᱱᱟ ᱠᱤᱱ, ᱪᱮᱫ ᱠᱚᱪᱚᱝ ᱵᱤᱴᱤ ᱛᱟᱹᱠᱤᱱ᱾ ᱛᱚᱵᱮ ᱴᱷᱤᱠ ᱜᱮᱭᱟ᱾ ᱛᱚᱵᱮ ᱠᱷᱟᱱ ᱥᱠᱩᱞ ᱠᱷᱚᱱᱤᱧ ᱦᱮᱡ ᱮᱱᱟ, ᱡᱚᱢᱟᱜ ᱠᱚᱭ ᱦᱟᱛᱟᱣ ᱠᱮᱜᱼᱟ, ᱪᱮᱫ ᱠᱷᱮᱞᱳᱱᱟ ᱠᱚ ᱪᱚᱝ ᱛᱟᱭ ᱫᱤᱱ ᱜᱮ᱾ ᱟᱨ ᱱᱤᱛᱚᱜ ᱦᱮᱡ ᱠᱟᱛᱮ ᱩᱱᱤ ᱢᱮᱱᱮᱫᱼᱟᱭ, "ᱡᱚᱞᱫᱤ ᱦᱤᱡᱩᱜ ᱢᱮ", ᱟᱨ ᱵᱟᱭ ᱴᱤᱝ ᱴᱚᱝ ᱞᱟᱹᱜᱤᱫ᱾ ᱛᱚᱵᱮ ᱠᱷᱟᱱ ᱡᱷᱤᱡ ᱜᱮᱭᱟ, ᱟᱡ ᱵᱟᱹᱲᱤ ᱢᱟᱢᱤ ᱡᱷᱤᱡ ᱞᱮ᱾ ᱟᱨ ᱛᱮᱦᱮᱧ ᱫᱚ ᱩᱫ ᱤᱧ ᱩᱛᱩᱭ ᱞᱟᱹᱜᱤᱫ, ᱢᱚᱛᱟᱢ ᱩᱫ ᱡᱟᱦᱟᱸ ᱵᱚᱱ ᱢᱮᱱᱮᱫᱼᱟ᱾ ᱛᱚᱵᱮ ᱠᱷᱟᱱ ᱱᱚᱣᱟ ᱟᱹᱜᱩ ᱟᱠᱟᱫ ᱞᱮᱭᱟ ᱠᱚ ᱵᱤᱴᱤᱭᱟᱜ ᱢᱟᱢᱚ ᱚᱲᱟᱜ ᱠᱷᱚᱱ, ᱦᱚᱞᱟ ᱟᱭᱳ ᱟᱹᱜᱩ ᱦᱚᱴᱚ ᱠᱟᱜ ᱱᱟ᱾ ᱟᱨ ᱱᱚᱣᱟ ᱜᱮᱞᱤᱧ ᱥᱟᱞᱟ ᱠᱮᱜᱼᱟ᱾ ᱫᱤᱫᱤ ᱮᱱᱟᱝ ᱥᱟᱞᱟ ᱞᱮᱫᱼᱟᱭ ᱛᱟᱦᱮᱸᱫ, ᱟᱨ ᱱᱤᱛᱚᱝ ᱫᱚ ᱠᱮᱪᱟᱜ ᱤᱧ ᱩᱛᱩ ᱞᱟᱹᱜᱤᱫ᱾ ᱛᱚᱠᱷᱚᱱ ᱧᱮᱞᱟᱵᱚᱱ ᱪᱮᱫ ᱞᱮᱠᱟᱧ ᱩᱛᱩᱭᱮᱫᱼᱟ᱾ ᱛᱟᱨᱯᱚᱨᱮ ᱵᱤᱴᱤ ᱫᱚ ᱡᱚᱞᱫᱤ ᱪᱷᱩᱴᱤᱜᱼᱟ, 12 ᱵᱟᱡᱮ᱾ ᱛᱚᱵᱮ ᱠᱷᱟᱱ ᱩᱱᱤ ᱵᱤᱴᱤ ᱦᱚᱸ ᱤᱧᱜᱤᱧ ᱟᱹᱜᱩᱭᱮᱭᱟ ᱟᱨ ᱥᱠᱩᱞ ᱦᱚᱸ ᱤᱧᱜᱤᱧ ᱤᱫᱤ ᱦᱚᱴᱚ ᱠᱟᱭᱟ᱾ ᱟᱨ ᱵᱮᱴᱟ ᱫᱚ ᱜᱟᱹᱰᱤ ᱛᱮᱭ ᱦᱤᱡᱩᱜᱼᱟ, ᱚᱱᱟᱛᱤᱧ ᱵᱷᱮᱡᱟ ᱠᱟᱭᱟ᱾ ᱟᱨ ᱟᱹᱜᱩ ᱠᱮᱪᱟᱜ ᱦᱩᱭ ᱠᱟᱛᱮ ᱚᱸᱰᱮ ᱱᱤᱛᱚᱜ ᱱᱟᱦᱟᱜ ᱟᱫᱨᱚᱠ, ᱨᱟᱹᱥᱩᱱ ᱟᱨ ᱢᱟᱹᱨᱤᱪ, ᱱᱚᱣᱟ ᱠᱩᱴᱱᱤ ᱨᱤᱧ ᱠᱩᱴᱟᱹᱢ ᱞᱟᱹᱜᱤᱫ᱾ ᱟᱨ ᱤᱱᱟᱹ ᱯᱚᱨᱮ ᱚᱱᱟ ᱪᱮᱞᱟᱝ ᱤᱧ ᱜᱚᱨᱚᱢ ᱦᱚᱪᱚ ᱟᱠᱟᱫᱼᱟ᱾ ᱜᱚᱨᱚᱢ ᱡᱩᱛ ᱠᱷᱟᱱ ᱚᱸᱰᱮ ᱥᱩᱱᱩᱢ ᱤᱧ ᱫᱩᱞ ᱠᱮᱜᱼᱟ᱾ ᱟᱨ ᱥᱩᱱᱩᱢ ᱫᱩᱞ ᱠᱟᱛᱮ ᱤᱱᱟᱹ ᱯᱚᱨᱮ ᱫᱚ ᱱᱟᱦᱟᱜ ᱯᱮᱸᱭᱟᱡᱽ ᱦᱚᱸ ᱜᱮᱫ ᱠᱟᱛᱮ ᱤᱧ ᱫᱚᱦᱚ ᱟᱠᱟᱫᱼᱟ᱾ ᱡᱮᱛᱮᱭᱟᱜ ᱤᱧ ᱫᱚᱦᱚ ᱡᱩᱛ ᱠᱟᱜᱼᱟ᱾ ᱤᱱᱟᱹ ᱯᱚᱨᱮ ᱡᱮᱛᱮ ᱠᱷᱚᱱ ᱢᱟᱲᱟᱝ ᱫᱚ ᱱᱚᱣᱟ ᱨᱚᱦᱚᱲ ᱢᱟᱹᱨᱤᱪ ᱟᱨ ᱛᱮᱡᱽ ᱯᱟᱛᱟᱧ ᱫᱚᱦᱚ ᱠᱟᱜᱼᱟ, ᱚᱱᱟ ᱠᱤᱱ ᱢᱟᱲᱟᱝ ᱤᱧ ᱮᱢᱟ᱾ ᱚᱱᱟ ᱠᱤᱱ ᱮᱢ ᱟᱛᱮ ᱱᱟᱦᱟᱜ ᱯᱮᱸᱭᱟᱡᱽ ᱤᱧ ᱮᱢᱟ᱾ ᱯᱮᱸᱭᱟᱡᱽ ᱟᱨ ᱡᱟᱦᱟᱸ ᱛᱮᱡᱽ ᱯᱟᱛᱟ, ᱨᱚᱦᱚᱲ ᱢᱟᱹᱨᱤᱪ, ᱚᱱᱟ ᱠᱚᱧ ᱮᱢ ᱠᱮᱜᱼᱟ᱾ ᱛᱟᱨᱯᱚᱨᱮ ᱡᱟᱦᱟᱸ ᱟᱫᱽᱨᱚᱠ, ᱨᱟᱹᱥᱩᱱ ᱟᱨ ᱢᱟᱹᱨᱤᱪ ᱤᱧ ᱠᱩᱴᱱᱤ ᱨᱤᱧ ᱠᱩᱴᱟᱹᱢ ᱞᱮᱫᱼᱟ ᱛᱟᱦᱮᱸᱫ, ᱛᱚᱵᱮ ᱠᱷᱟᱱ ᱯᱮᱸᱭᱟᱡᱽ ᱤᱥᱤᱱ ᱧᱚᱜ ᱠᱟᱛᱮ ᱱᱚᱣᱟᱧ ᱮᱢ ᱠᱟᱜᱼᱟ᱾ ᱟᱨ ᱡᱟᱦᱟᱸᱭ ᱠᱚ ᱡᱩᱫᱤ ᱤᱧᱟᱹᱜ ᱪᱮᱱᱮᱞ ᱨᱮ ᱱᱟᱣᱟ ᱜᱮᱯᱮ ᱦᱮᱡ ᱟᱠᱟᱱᱟ, ᱮᱱᱠᱷᱟᱱ ᱛᱟᱵᱚᱱ ᱥᱟᱵᱥᱠᱨᱟᱭᱤᱵ ᱠᱟᱜ ᱯᱮ, ᱥᱟᱯᱳᱨᱴᱤᱧ ᱯᱮ ᱠᱟᱹᱴᱤᱡ᱾ ᱟᱹᱰᱤ ᱫᱤᱱ ᱠᱷᱚᱱ ᱢᱚᱛᱞᱚᱵ ᱵᱮᱱᱟᱣᱮᱫ ᱟᱹᱧ, ᱵᱟᱹᱜᱤᱭᱮᱫ ᱟᱹᱧ, ᱵᱮᱱᱟᱣᱮᱫ ᱟᱹᱧ, ᱨᱮᱜᱩᱞᱟᱨ ᱢᱟ ᱵᱟᱹᱧ ᱵᱮᱱᱟᱣ ᱫᱟᱲᱮᱭᱟᱜᱼᱟ, ᱪᱤᱠᱟᱹᱛᱮ ᱥᱮ ᱚᱲᱟᱜ ᱯᱚᱨᱤᱵᱟᱨ ᱨᱮᱦᱚᱸ ᱱᱤᱛᱚᱝ ᱠᱟᱹᱡ ᱤᱧ ᱡᱳᱨ ᱧᱚᱜᱮᱜᱼᱟ, ᱟᱨᱦᱚᱸ ᱱᱟᱦᱟᱜ ᱚᱱᱠᱟ ᱜᱮ ᱪᱮᱫ ᱪᱚᱝ ᱦᱤᱡᱩᱜᱼᱟ, ᱟᱨᱦᱚᱸᱧ ᱵᱟᱹᱜᱤ ᱜᱚᱫᱟ᱾ ᱟᱫᱽᱨᱚᱠ, ᱨᱟᱹᱥᱩᱱ, ᱱᱚᱣᱟ ᱢᱟᱹᱨᱤᱪ, ᱱᱚᱣᱟ ᱜᱩᱸᱰᱟᱹᱧ ᱮᱢ ᱠᱮᱜᱼᱟ, ᱠᱩᱴᱟᱹᱢ ᱜᱩᱸᱰᱟᱹ ᱞᱮᱫ ᱟᱹᱧ ᱛᱟᱦᱮᱸᱫ᱾ ᱤᱱᱟᱹ ᱯᱚᱨᱮ ᱱᱚᱰᱮ ᱦᱟᱞᱫᱤᱧ ᱮᱢ ᱟᱱᱟ, ᱡᱟᱦᱟᱸ ᱥᱟᱥᱟᱝ ᱜᱩᱸᱰᱟᱹ 1 ᱪᱟᱢᱚᱪ᱾ ᱟᱨ ᱤᱱᱟᱹ ᱯᱚᱨᱮ ᱱᱚᱰᱮ ᱱᱟᱦᱟᱜ ᱡᱟᱦᱟᱸ ᱱᱚᱣᱟ ᱢᱟᱹᱨᱤᱪ ᱜᱩᱸᱰᱟᱹ, ᱥᱮ ᱞᱟᱞ ᱢᱤᱨᱪ ᱯᱟᱣᱰᱟᱨ ᱡᱟᱦᱟᱸ ᱛᱟᱦᱮᱸ ᱠᱟᱱᱟ, ᱚᱱᱟᱧ ᱮᱢ ᱠᱮᱜᱼᱟ᱾ ᱤᱱᱟᱹ ᱯᱚᱨᱮ ᱫᱚ ᱱᱚᱰᱮᱧ ᱮᱢᱮᱜᱼᱟ ᱱᱟᱦᱟᱜ, ᱪᱮᱫ ᱠᱚ ᱞᱟᱹᱭᱟ, ᱠᱷᱚᱲᱚᱜᱽᱯᱩᱨ ᱢᱚᱥᱟᱞᱟ, ᱡᱟᱦᱟᱸ ᱟᱞᱮ ᱟᱹᱰᱤᱞᱮ ᱠᱩᱥᱤᱭᱟᱜᱼᱟ᱾ ᱟᱨ ᱨᱤᱫ ᱢᱚᱥᱞᱟ ᱦᱚᱸ ᱢᱮᱱᱟᱜᱼᱟ, ᱛᱚᱵᱮ ᱠᱷᱟᱱ ᱨᱤᱫ ᱢᱚᱥᱞᱟ ᱚᱸᱰᱮᱧ ᱮᱢᱟᱜᱼᱟ, ᱡᱟᱦᱟᱸ ᱡᱤᱨᱟ, ᱫᱷᱟᱱᱤᱭᱟ ᱟᱨ ᱤᱭᱟᱹ ᱛᱟᱦᱮᱸ ᱠᱟᱱᱟ ᱜᱩᱞᱠᱤ᱾ ᱛᱚᱵᱮ ᱚᱱᱟ ᱠᱚᱧ ᱮᱢ ᱠᱟᱛᱮ ᱤᱧ ᱱᱚᱜᱼᱚᱭ ᱤᱧ ᱜᱷᱟᱱᱴᱟ ᱢᱤᱞᱟᱹᱣᱮᱜᱼᱟ᱾ ᱤᱱᱟᱹ ᱯᱚᱨᱮ ᱱᱚᱜᱼᱚᱭ ᱠᱷᱚᱲᱚᱜᱽᱯᱩᱨ ᱢᱚᱥᱟᱞᱟ, ᱱᱚᱣᱟ 1 ᱪᱟᱢᱚᱪ ᱤᱧ ᱮᱢᱟᱜᱼᱟ᱾ ᱟᱨ ᱱᱚᱣᱟ ᱡᱤᱞ ᱢᱚᱥᱞᱟ, ᱜᱚᱨᱚᱢ ᱢᱚᱥᱞᱟ ᱠᱚᱫᱚ ᱵᱟᱹᱧ ᱮᱢᱟᱜ ᱠᱟᱱᱟ, ᱱᱚᱨᱢᱟᱞ ᱱᱚᱣᱟ ᱡᱟᱦᱟᱱ᱾ ᱤᱱᱟᱹ ᱯᱚᱨᱮ ᱱᱚᱜᱼᱚᱭ ᱩᱵ ᱱᱟᱦᱟᱜ, ᱥᱟᱯᱷᱟ ᱠᱟᱛᱮ, ᱜᱮᱫ ᱠᱟᱛᱮ ᱤᱧ ᱫᱚᱦᱚ ᱞᱮᱫᱼᱟ, ᱱᱚᱣᱟᱧ ᱠᱷᱟᱸᱡᱚ ᱠᱟᱜ ᱱᱟ᱾ ᱟᱨ ᱱᱚᱣᱟ ᱜᱷᱟᱱᱴᱟ ᱢᱤᱞᱟᱹᱣ ᱠᱟᱛᱮ ᱵᱩᱞᱩᱝ ᱤᱧ ᱮᱢᱟᱜᱼᱟ᱾ ᱟᱨ ᱵᱩᱞᱩᱝ ᱮᱢ ᱠᱟᱛᱮ ᱠᱟᱹᱴᱤᱡ ᱤᱧ, ᱢᱚᱛᱞᱚᱵ, ᱚᱱᱟ ᱩᱫ ᱨᱮᱭᱟᱜ ᱡᱟᱦᱟᱸ ᱫᱟᱜ ᱚᱰᱚᱠᱚᱜᱼᱟ, ᱨᱟᱥᱟ, ᱚᱱᱟ ᱚᱰᱚᱠ ᱪᱟᱵᱟᱜᱼᱟ᱾ ᱵᱩᱞᱩᱝ ᱮᱢ ᱠᱟᱛᱮ ᱰᱷᱟᱠᱚᱱ ᱠᱟᱜ ᱠᱷᱟᱱ᱾ ᱟᱯᱮ ᱪᱮᱫ ᱞᱮᱠᱟ ᱯᱮ ᱵᱮᱱᱟᱣᱟ, ᱠᱚᱢᱮᱱᱴ ᱠᱟᱛᱮ ᱞᱟᱹᱭ ᱯᱮ, ᱱᱚᱝᱠᱟ ᱜᱮ ᱥᱮ ᱵᱷᱤᱱᱟᱹ ᱞᱮᱠᱟ᱾ ᱛᱚᱵᱮ ᱠᱷᱟᱱ ᱟᱞᱮ ᱫᱚ ᱱᱚᱝᱠᱟ ᱱᱚᱨᱢᱟᱞ ᱱᱚᱝᱠᱟ ᱜᱮᱞᱮ ᱵᱮᱱᱟᱣᱟ᱾ ᱟᱨ ᱫᱟᱜ ᱫᱚ ᱵᱟᱞᱮ ᱫᱩᱞᱟᱜᱼᱟ, ᱚᱱᱟ ᱩᱫ ᱨᱮᱭᱟᱜ ᱡᱟᱦᱟᱸ ᱨᱟᱥᱟ ᱚᱰᱚᱠᱚᱜᱼᱟ, ᱚᱱᱟ ᱛᱮᱜᱮ ᱤᱥᱤᱱᱚᱜᱼᱟ ᱯᱩᱨᱟᱹ᱾ ᱟᱨ ᱵᱤᱪ ᱵᱤᱪ ᱨᱮᱫᱚ ᱱᱟᱦᱟᱜ ᱤᱧ ᱜᱷᱟᱱᱴᱟ ᱦᱟᱜᱼᱟ, ᱞᱮᱠᱤᱱ ᱩᱱᱟᱹᱜ ᱫᱚ ᱵᱟᱹᱧ ᱨᱮᱠᱚᱨᱰᱟ, ᱢᱟᱱᱮ ᱟᱹᱰᱤ ᱡᱷᱟᱹᱞᱚᱜᱼᱟ ᱵᱷᱤᱰᱤᱭᱳ ᱛᱤᱧ᱾ ᱜᱷᱟᱱᱴᱟ ᱢᱤᱞᱟᱹᱣ ᱠᱟᱛᱮ ᱱᱟᱦᱟᱜ ᱤᱧ ᱰᱷᱟᱠᱚᱱ ᱠᱟᱜᱼᱟ᱾ ᱵᱤᱪ ᱨᱤᱧ ᱜᱷᱟᱱᱴᱟ ᱞᱮᱫ ᱜᱮᱭᱟ, ᱟᱫᱚ ᱚᱱᱟ ᱫᱚ ᱵᱟᱹᱧ ᱨᱮᱠᱚᱨᱰ ᱞᱮᱫᱼᱟ ᱛᱟᱦᱮᱸᱫ᱾ ᱱᱚᱜᱼᱚᱭ ᱵᱮᱱᱟᱣ ᱮᱱᱟ, ᱤᱥᱤᱱ ᱮᱱ ᱠᱷᱟᱱ ᱛᱤᱱᱟᱹᱜ ᱠᱚᱢ ᱮᱱᱟ᱾ ᱛᱚᱵᱮ ᱠᱷᱟᱱ ᱟᱹᱰᱤ ᱥᱤᱵᱤᱞ ᱧᱮᱞᱚᱜ ᱠᱟᱱᱟ, ᱟᱹᱰᱤ ᱥᱤᱵᱤᱞ ᱡᱚᱢ ᱦᱩᱭᱩᱜᱼᱟ ᱱᱤᱛᱚᱝ᱾